ᱱᱚᱝᱠᱟ ᱜᱮ ᱟᱹᱰᱤ ᱨᱟᱹᱥᱠᱟᱹ᱾ ᱫᱩᱢᱠᱟ SP college ᱨᱮ ᱥᱤᱨᱡᱟᱹᱣ ᱟᱠᱟᱱ ᱥᱚᱨᱦᱟᱭ ᱯᱚᱨᱚᱵᱽ ᱱᱤᱭᱮ ᱵᱷᱤᱰᱤᱭᱳ ᱚᱞᱨᱮᱰᱤ ᱱᱤᱭᱟᱹ ᱪᱮᱱᱮᱞ ᱨᱮ ᱟᱯᱞᱳᱰ ᱢᱮᱱᱟᱜᱼᱟ᱾ ᱵᱟᱝ ᱯᱮ ᱧᱮᱞ ᱟᱠᱟᱫ ᱠᱷᱟᱱ ᱧᱮᱞ ᱨᱮᱱᱟᱜ ᱟᱨᱫᱟᱥ ᱛᱟᱦᱮᱸᱭᱮᱱᱟ᱾ ᱟᱵᱚ ᱫᱚᱵᱚ ᱥᱟᱱᱛᱟᱲ ᱠᱟᱱᱟ᱾ ᱟᱵᱚ ᱴᱷᱮᱱ ᱫᱚ ᱥᱚᱨᱦᱟᱭ ᱯᱚᱨᱚᱵᱽ ᱟᱹᱰᱤ ᱢᱟᱨᱟᱝ, ᱟᱹᱰᱤ ᱰᱷᱮᱨ ᱨᱟᱹᱥᱠᱟᱹᱭ ᱟᱹᱜᱩ ᱟᱵᱚᱱᱟ᱾ ᱡᱤᱭᱚᱱ ᱨᱮᱱᱟᱜ ᱱᱟᱱᱟ ᱯᱨᱚᱠᱟᱨ ᱠᱟᱹᱢᱤ ᱠᱟᱹᱥᱱᱤ ᱥᱚᱛᱚ ᱵᱮᱥᱛᱚ ᱟᱵᱚ ᱦᱚᱲ ᱡᱮᱱᱚ ᱛᱮᱛᱟᱝ ᱵᱮᱲᱟ ᱨᱮ ᱢᱤᱫ ᱜᱤᱞᱟᱹᱥ ᱨᱮᱭᱟᱲ ᱫᱟᱜ ᱞᱮᱠᱟ ᱥᱚᱨᱦᱟᱭ ᱯᱚᱨᱚᱵᱽ ᱫᱚ ᱡᱤᱣᱤ ᱦᱚᱲᱢᱚ ᱢᱚᱱ ᱠᱚ ᱥᱟᱱᱟᱢᱟᱜ ᱮ ᱨᱚᱯᱷᱟ ᱨᱩᱣᱟᱹᱲ ᱛᱟᱵᱚᱱᱟ᱾ ᱥᱟᱱᱟᱢᱟᱜ ᱵᱮᱥᱛᱚ ᱵᱟᱹᱜᱤ ᱠᱟᱛᱮ ᱟᱯᱱᱟᱨ ᱦᱚᱲ ᱥᱟᱞᱟᱜ ᱮ ᱧᱟᱯᱟᱢ ᱚᱪᱚ ᱵᱚᱱᱟ᱾ ᱢᱟᱹᱭ ᱛᱟᱠᱚ, ᱫᱤᱫᱤ ᱛᱮᱧᱟᱝ ᱛᱟᱠᱚ, ᱱᱟᱱᱟ ᱠᱩᱢᱟᱹᱝ ᱛᱟᱠᱚ, ᱵᱟᱨᱦᱮ ᱨᱮ ᱚᱞᱚᱜ ᱯᱟᱲᱦᱟᱜ ᱠᱟᱱ ᱥᱮ ᱠᱟᱹᱢᱤ ᱠᱟᱹᱥᱱᱤ ᱠᱟᱱ ᱜᱤᱫᱽᱨᱟᱹ ᱠᱚ ᱟᱯᱟ ᱵᱟᱨᱮ ᱥᱟᱶ ᱮ ᱧᱟᱯᱟᱢ ᱚᱪᱚ ᱵᱚᱱᱟ᱾ ᱮᱠᱢᱟᱛᱨᱚ ᱟᱵᱚᱣᱟᱜ ᱱᱤᱭᱟᱹ ᱥᱚᱨᱦᱟᱭ ᱯᱚᱨᱚᱵᱽ ᱜᱮ᱾ ᱡᱚᱛᱚ ᱦᱚᱲ ᱥᱟᱶ ᱨᱚᱲ ᱞᱟᱸᱫᱟ, ᱡᱚᱢ ᱧᱩ, ᱮᱱᱮᱡ ᱥᱮᱨᱮᱧ, ᱱᱚᱣᱟ ᱫᱚ ᱮᱠᱢᱟᱛᱨᱚ ᱟᱵᱚᱣᱟᱜ ᱦᱟᱹᱛᱤ ᱞᱮᱠᱟᱱ ᱯᱚᱨᱚᱵᱽ ᱥᱚᱨᱦᱟᱭ ᱨᱮᱜᱮ ᱦᱩᱭᱩᱜᱼᱟ᱾ ᱟᱵᱚ ᱫᱚ ᱟᱹᱰᱤ ᱨᱟᱹᱥᱠᱟᱹᱣᱟᱱ ᱦᱚᱲ ᱠᱟᱱᱟ ᱵᱚᱱ᱾ ᱢᱟᱭᱟᱢ ᱨᱮᱜᱮ ᱟᱵᱚᱣᱟᱜ ᱫᱚ ᱨᱟᱹᱥᱠᱟᱹ᱾ ᱥᱮᱫᱟᱭ ᱠᱷᱚᱱ ᱜᱮ ᱟᱵᱚ ᱫᱚ ᱢᱚᱬᱮ ᱢᱟᱦᱟ ᱵᱚᱱ ᱥᱚᱨᱦᱟᱭᱚᱜᱼᱟ᱾ ᱢᱮᱱᱠᱷᱟᱱ ᱱᱟᱦᱟᱜ ᱧᱮᱞᱚᱜ ᱠᱟᱱᱟ, ᱢᱤᱫ ᱵᱟᱨ ᱡᱟᱭᱜᱟ ᱨᱮ ᱢᱤᱫ ᱢᱟᱦᱟ ᱠᱚ ᱥᱚᱨᱦᱟᱭᱚᱜ ᱠᱟᱱᱟ᱾ ᱥᱟᱶᱛᱟ ᱥᱚᱝᱥᱠᱨᱤᱛᱤ ᱨᱟᱹᱠᱷᱤ ᱡᱚᱜᱟᱣ ᱡᱚᱛᱚ ᱥᱟᱢᱟᱡᱤᱠ ᱥᱚᱝᱜᱚᱴᱷᱚᱱ ᱠᱚᱣᱟᱜ ᱪᱟᱸᱫᱤ ᱨᱮ ᱵᱷᱟᱸᱡᱽ ᱧᱩᱨᱦᱩ ᱟᱠᱟᱱᱟ᱾ ᱚᱱᱟ ᱠᱚ ᱢᱩᱫᱽᱨᱮ ᱡᱷᱟᱲᱠᱷᱚᱸᱰ ᱨᱮᱱᱟᱜ ᱫᱩᱢᱠᱟ SP college ᱪᱷᱟᱛᱨᱚ ᱨᱟᱡᱽᱱᱳᱭᱛᱤᱠ ᱥᱚᱝᱜᱚᱴᱷᱚᱱ ᱨᱮᱱᱟᱜ ᱫᱤᱥᱚᱢ ᱥᱚᱨᱦᱟᱭ ᱚᱱᱱᱚᱛᱚᱢᱚ᱾ ᱥᱳᱥᱟᱞ ᱢᱤᱰᱤᱭᱟ ᱨᱮ ᱟᱨ ᱥᱟᱶᱛᱟᱞᱤ ᱥᱟᱝᱵᱟᱫᱤᱠ ᱥᱤᱨᱳᱱᱟᱢ ᱨᱮ ᱱᱤᱛᱚᱜ ᱟᱹᱰᱤ ᱪᱚᱨᱪᱟ ᱨᱮᱱᱟᱜ ᱵᱤᱥᱚᱭ ᱦᱩᱭᱩᱜ ᱠᱟᱱᱟ ᱫᱩᱢᱠᱟ SP college ᱫᱤᱥᱚᱢ ᱥᱚᱨᱦᱟᱭ ᱟᱨ ᱚᱱᱟ ᱥᱟᱶᱛᱮ ᱨᱚᱡᱽᱱᱤ ᱢᱩᱨᱢᱩᱣᱟᱜ ᱚᱱᱟ ᱮᱜᱮᱱᱥᱴ ᱨᱮ ᱯᱷᱮᱥᱵᱩᱠ ᱯᱳᱥᱴ᱾ ᱠᱚᱭᱮᱠᱴᱤ ᱠᱩᱠᱞᱤ ᱨᱮᱭᱟᱜ ᱛᱮᱞᱟ ᱵᱚᱱ ᱥᱮᱸᱫᱽᱨᱟ ᱠᱟᱫ ᱞᱮᱜᱮ, ᱡᱩᱠᱛᱤ ᱫᱟᱨᱟᱛᱮ, ᱟᱹᱛᱷᱟᱹᱣᱲᱤ ᱫᱚ ᱵᱟᱝ᱾ ᱛᱟᱦᱚᱞᱮ ᱠᱷᱟᱱ ᱜᱮ ᱚᱸᱰᱮᱱᱟᱜ ᱥᱟᱹᱦᱤ ᱜᱟᱞᱟᱛ, ᱵᱩᱜᱤ ᱵᱟᱹᱲᱤᱡ, ᱴᱷᱤᱠ ᱵᱷᱩᱞ ᱚᱱᱮᱠᱴᱟ ᱵᱚᱱ ᱵᱩᱡᱷᱟᱹᱣ ᱫᱟᱲᱮᱭᱟᱜᱼᱟ ᱥᱮ ᱵᱚᱱ ᱚᱱᱩᱵᱷᱚᱵ ᱫᱟᱲᱮᱭᱟᱜᱼᱟ᱾ SP college ᱥᱚᱦᱨᱟᱭ ᱠᱚᱢᱤᱴᱤ ᱟᱨ ᱨᱚᱡᱽᱱᱤ ᱢᱩᱨᱢᱩᱣᱟᱜ ᱠᱟᱛᱷᱟ ᱠᱚ ᱯᱚᱠᱠᱷᱚᱯᱟᱛᱤᱛᱚ ᱵᱟᱝ ᱠᱟᱛᱮ ᱢᱚᱸᱡᱽ ᱛᱮ ᱵᱩᱡᱷᱟᱹᱣ ᱫᱚᱨᱠᱟᱨ ᱠᱟᱱᱟ᱾ SP college ᱥᱚᱦᱨᱟᱭ ᱠᱚᱢᱤᱴᱤ ᱠᱚᱣᱟᱜ ᱠᱟᱛᱷᱟ ᱠᱚᱵᱚᱱ ᱟᱸᱡᱚᱢ ᱠᱟᱜ ᱞᱮᱜᱮ᱾ से उन्होंने हमारे समाज के, हमारे छात्र छात्राओं के ऊपर जिस तरह से उन्होंने भद्दा टिप्पणियां की है, पूरा देश में उन्होंने हम लोगों को बदनाम करके रख दिया है। इसी को लेकर के आज हम लोगों ने नगर थाना ᱡᱩᱫᱤ ᱥᱟᱹᱨᱤᱱᱟᱜ ᱜᱮ ᱠᱷᱟᱹᱞᱤ SP college ᱥᱚᱨᱦᱟᱭ ᱯᱚᱨᱚᱵᱽ ᱠᱚᱢᱤᱴᱤ ᱠᱚ ᱵᱚᱫᱱᱟᱢ ᱚᱪᱚ ᱠᱚ ᱞᱟᱹᱜᱤᱫ ᱯᱨᱚᱯᱷᱮᱥᱚᱨ ᱨᱚᱡᱽᱱᱤ ᱢᱩᱨᱢᱩ ᱯᱷᱮᱥᱵᱩᱠ ᱨᱮᱭ ᱯᱳᱥᱴ ᱟᱠᱟᱫᱟ, ᱛᱟᱦᱚᱞᱮ ᱠᱷᱟᱱ ᱫᱚ ᱡᱚᱛᱷᱟᱛ ᱵᱟᱭ ᱠᱟᱹᱢᱤ ᱟᱠᱟᱫᱟ᱾ ᱯᱳᱥᱴ ᱰᱤᱞᱤᱴ ᱠᱟᱛᱮ ᱠᱷᱚᱢᱟ ᱠᱚᱭ ᱞᱟᱹᱠᱛᱤ ᱠᱟᱱ ᱛᱟᱭᱟ᱾ ᱟᱵᱟᱨ ᱦᱚᱧ ᱢᱮᱱᱫᱟ, ᱠᱷᱟᱹᱞᱤ ᱵᱚᱫᱱᱟᱢ ᱥᱩᱢᱩᱝ ᱥᱮ ᱠᱷᱟᱹᱞᱤ ᱠᱷᱟᱹᱞᱤ ᱵᱚᱫᱱᱟᱢ ᱠᱚ ᱞᱟᱹᱜᱤᱫ ᱜᱮ ᱡᱩᱫᱤ ᱱᱚᱣᱟ ᱯᱳᱥᱴ ᱛᱟᱦᱚᱞᱮ ᱫᱚ ᱨᱚᱡᱚᱱᱤ ᱵᱤᱨᱩᱫᱽ ᱨᱮ FIR ᱫᱚ ᱡᱚᱛᱷᱟᱛ ᱜᱮᱠᱚ ᱠᱟᱹᱢᱤ ᱟᱠᱟᱫᱟ᱾ ᱯᱨᱚᱯᱷᱮᱥᱚᱨ ᱦᱩᱭ ᱠᱟᱛᱮ ᱦᱚᱸ ᱱᱚᱝᱠᱟᱱᱟᱜ ᱠᱟᱹᱢᱤ ᱫᱚ ᱥᱟᱶᱛᱟ ᱥᱚᱢᱟᱡᱽ ᱞᱟᱹᱜᱤᱫ ᱵᱟᱝ ᱴᱷᱤᱠᱚᱜ ᱠᱟᱱᱟ, ᱟᱨ ᱵᱟᱝᱠᱷᱟᱱ ᱫᱚ ᱚᱱᱟ ᱨᱮᱱᱟᱜ ᱵᱤᱯᱚᱨᱤᱛ ᱜᱮ ᱥᱮ ᱩᱞᱴᱟᱹᱣ ᱜᱮ᱾ ᱱᱚᱣᱟ ᱦᱚᱸ ᱴᱷᱤᱠ ᱡᱮ ᱥᱟᱹᱨᱤᱱᱟᱜ ᱜᱮ ᱟᱵᱚ ᱥᱟᱱᱛᱟᱲ ᱠᱩᱲᱤ ᱥᱮ ᱛᱤᱨᱞᱟᱹ ᱦᱚᱯᱚᱱ ᱠᱚ ᱟᱹᱰᱤ ᱟᱭᱢᱟ ᱡᱟᱭᱜᱟ ᱨᱮᱜᱮ ᱫᱤᱠᱩ ᱠᱚᱴᱷᱮᱱ ᱠᱚ ᱚᱛᱛᱟᱪᱟᱨ ᱚᱪᱚᱜ ᱠᱟᱱᱟ᱾ ᱢᱮᱱᱠᱷᱟᱱ ᱥᱟᱱᱛᱟᱲ ᱠᱩᱲᱤ ᱠᱚ ᱞᱟᱡᱟᱣ ᱥᱚᱨᱚᱢ ᱵᱚᱛᱚᱨ ᱛᱮ ᱥᱚᱢᱟᱡᱽ ᱨᱮ ᱢᱮᱫᱦᱟ ᱵᱟᱝ ᱩᱫᱩᱜ ᱫᱟᱲᱮᱜ ᱠᱷᱟᱹᱛᱤᱨ ᱛᱮ ᱛᱷᱟᱱᱟ ᱨᱮ ᱵᱟᱝ ᱠᱚ FIRᱟ, ᱮᱢᱚᱱᱠᱤ ᱚᱲᱟᱜ ᱨᱮᱱ ᱦᱚᱲ ᱴᱷᱮᱱ ᱦᱚᱸ ᱵᱟᱝ ᱠᱚ ᱥᱚᱫᱚᱨᱟ᱾ ᱱᱤᱭᱟᱹ ᱚᱵᱚᱥᱛᱟ ᱨᱮ ᱟᱵᱚ ᱥᱟᱱᱛᱟᱲ ᱠᱚᱲᱟ ᱜᱮ ᱥᱟᱱᱛᱟᱲ ᱠᱩᱲᱤ ᱯᱟᱥᱮ ᱛᱤᱸᱜᱩ ᱠᱮᱴᱮᱡ ᱞᱟᱹᱠᱛᱤ ᱠᱟᱱᱟ᱾ ᱢᱮᱱᱠᱷᱟᱱ ᱥᱟᱱᱛᱟᱲ ᱴᱷᱮᱱ ᱜᱮ ᱡᱩᱫᱤ ᱥᱟᱱᱛᱟᱲ ᱛᱤᱨᱞᱟᱹ ᱦᱚᱯᱚᱱ ᱠᱚ ᱡᱳᱨ ᱡᱚᱵᱚᱨ ᱥᱮ ᱠᱚ ᱚᱛᱛᱟᱪᱟᱨ ᱚᱪᱚᱜᱼᱟ, ᱛᱟᱦᱚᱞᱮ ᱠᱷᱟᱱ 21ᱵᱤᱝᱥᱚ ᱥᱚᱛᱟᱵᱫᱤ ᱨᱮ ᱮᱴᱟᱜ ᱡᱟᱹᱛ ᱫᱚ ᱧᱤᱫᱟᱹ ᱪᱟᱸᱫᱚ ᱴᱷᱮᱱ ᱠᱚ ᱥᱮᱱ ᱦᱮᱡ ᱮᱱᱟ, ᱢᱚᱝᱜᱚᱞ ᱜᱨᱚᱦᱚ ᱨᱮ ᱵᱚᱥᱚᱵᱟᱥᱚᱜ ᱞᱟᱹᱜᱤᱫ ᱠᱚ ᱠᱩᱨᱩᱢᱩᱴᱩᱭᱮᱫᱟ, ᱟᱨ ᱟᱵᱚ ᱫᱚ ᱱᱤᱛ ᱦᱚᱸ ᱚᱠᱟᱨᱮ ᱦᱮᱱᱟᱜ ᱟᱠᱟᱫ ᱵᱚᱱᱟ? ᱯᱨᱚᱯᱷᱮᱥᱚᱨ ᱨᱚᱡᱚᱱᱤ ᱢᱩᱨᱢᱩᱣᱟᱜ ᱠᱟᱛᱷᱟ ᱡᱩᱫᱤ ᱥᱟᱹᱨᱤ ᱜᱮᱛᱟᱭᱟ, ᱛᱟᱦᱚᱞᱮ ᱯᱨᱚᱯᱷᱮᱥᱚᱨ ᱨᱚᱡᱚᱱᱤ ᱢᱩᱨᱢᱩ ᱞᱮ ᱥᱮᱞᱩᱴ ᱟᱭ ᱠᱟᱱᱟ᱾ ᱪᱮᱫᱟᱜ ᱥᱮ ᱛᱤᱨᱞᱟᱹ ᱦᱚᱯᱚᱱ ᱦᱩᱭ ᱠᱟᱛᱮ ᱨᱮᱦᱚᱸ ᱛᱤᱨᱞᱟᱹ ᱪᱮᱛᱟᱱ ᱨᱮ ᱚᱛᱛᱟᱪᱟᱨ ᱥᱚᱦᱡᱚ ᱵᱟᱝ ᱠᱟᱛᱮ ᱯᱨᱚᱛᱤᱵᱟᱫ ᱟᱠᱟᱫᱟᱭ᱾ ᱦᱩᱢᱠᱤ, ᱵᱚᱛᱚᱨ ᱚᱪᱚ, ᱨᱟᱡᱽᱱᱳᱭᱛᱤᱠ ᱯᱨᱮᱥᱟᱨ, ᱯᱟᱨᱤᱵᱟᱨᱤᱠ ᱥᱟᱢᱟᱡᱤᱠ ᱯᱨᱮᱥᱟᱨ ᱛᱟᱦᱮᱸ ᱠᱟᱛᱮ ᱨᱮᱦᱚᱸ ᱛᱤᱸᱜᱩ ᱠᱮᱴᱮᱡ ᱟᱠᱟᱱᱟ᱾ ᱡᱟᱦᱟᱸ ᱠᱟᱹᱢᱤ ᱞᱟᱹᱜᱤᱫ ᱵᱷᱟᱜᱮ ᱵᱷᱟᱜᱮ ᱵᱟᱵᱟ ᱦᱚᱲᱟᱜ ᱦᱚᱸ ᱵᱷᱟᱜᱽᱣᱟ ᱰᱮᱸᱜᱟ ᱵᱷᱩᱲᱩᱡᱚᱜ ᱛᱟᱠᱚᱣᱟ, ᱡᱟᱦᱟᱸ ᱠᱟᱹᱢᱤ ᱞᱟᱹᱜᱤᱫ ᱵᱷᱟᱜᱮ ᱵᱷᱟᱜᱮ ᱵᱟᱵᱟ ᱦᱚᱲᱟᱜ ᱦᱚᱸ ᱵᱷᱟᱜᱽᱣᱟ ᱰᱮᱸᱜᱟ ᱵᱷᱩᱲᱩᱡᱚᱜ ᱛᱟᱠᱚᱣᱟ᱾ ᱟᱵᱟᱨ ᱦᱚᱧ ᱢᱮᱱᱫᱟ, ᱡᱩᱫᱤ ᱯᱨᱚᱯᱷᱮᱥᱚᱨ ᱨᱚᱡᱚᱱᱤ ᱢᱩᱨᱢᱩᱣᱟᱜ ᱠᱟᱛᱷᱟ ᱡᱚᱛᱷᱟᱛ ᱜᱮᱛᱟᱭ ᱠᱷᱟᱱ, ᱥᱤᱠᱠᱷᱤᱛᱚ ᱥᱟᱱᱛᱟᱲ ᱥᱚᱢᱟᱡᱽ ᱩᱱᱤ ᱯᱟᱥᱮ ᱨᱮ ᱛᱤᱸᱜᱩ ᱫᱚᱨᱠᱟᱨ᱾ ᱠᱟᱨᱚᱱ ᱱᱚᱝᱠᱟᱱ ᱠᱚ ᱯᱨᱚᱛᱤᱵᱟᱫᱤ ᱦᱚᱲ ᱟᱵᱚ ᱥᱚᱢᱟᱡᱽ ᱨᱮ ᱟᱹᱰᱤ ᱠᱚᱢ ᱜᱮ ᱢᱮᱱᱟᱜ ᱠᱚᱣᱟ᱾ ᱟᱨ ᱵᱟᱝᱠᱷᱟᱱ ᱡᱟ ᱜᱮ ᱢᱮᱱᱟᱜ ᱠᱚ ᱯᱨᱚᱛᱤᱵᱟᱫᱤ ᱦᱚᱲ, ᱩᱱᱠᱩ ᱦᱚᱸ ᱟᱨ ᱵᱟᱝ ᱠᱚ ᱯᱨᱚᱛᱤᱵᱟᱫᱟ᱾ ᱢᱤᱫ ᱫᱤᱱ ᱱᱚᱝᱠᱟᱱ ᱫᱤᱱ ᱦᱚᱸ ᱦᱮᱡ ᱫᱟᱲᱮᱭᱟᱜᱼᱟ ᱡᱮ ᱥᱤᱧ ᱵᱮᱲᱟ ᱨᱮ ᱟᱢᱟᱜ ᱢᱮᱫ ᱥᱟᱢᱟᱝ ᱨᱮ ᱟᱢ ᱢᱤᱥᱨᱟ ᱠᱚ ᱚᱛᱛᱟᱪᱟᱨᱮ ᱠᱟᱱᱟ, ᱤᱡᱽᱡᱚᱛ ᱠᱚ ᱞᱩᱴᱮᱫ ᱛᱟᱭᱟ, ᱰᱟᱦᱟᱨ ᱛᱮ ᱪᱟᱞᱟᱜ ᱦᱚᱲ ᱧᱮᱞ ᱠᱟᱛᱮ ᱨᱮᱦᱚᱸ ᱵᱟᱝ ᱠᱚ ᱜᱚᱲᱚ ᱟᱢᱟ ᱵᱟᱧᱪᱟᱣ ᱨᱮᱱᱟᱜ᱾ ᱡᱚᱛᱚ ᱦᱚᱲ ᱵᱚ ᱥᱮᱞᱯᱷᱤᱥ ᱞᱮᱱᱠᱷᱟᱱ ᱫᱚ ᱱᱚᱝᱠᱟ ᱜᱮ ᱦᱩᱭᱩᱜᱼᱟ᱾ ᱛᱟᱭᱚᱢ ᱛᱮ ᱛᱷᱟᱱᱟ ᱯᱩᱞᱤᱥ ᱠᱳᱨᱴ ᱠᱟᱪᱷᱟᱨᱤ ᱠᱟᱛᱮ ᱤᱡᱽᱡᱚᱛ ᱫᱚ ᱵᱟᱝ ᱨᱩᱣᱟᱹᱲ ᱛᱟᱭᱟ, ᱦᱚᱭᱛᱳ ᱥᱟᱡᱟ ᱫᱚ ᱱᱟᱦᱟᱜ ᱠᱳᱨᱴ ᱠᱷᱚᱱ ᱠᱚ ᱮᱢᱟᱭ ᱜᱮᱭᱟ᱾ ᱟᱢᱟᱜ ᱢᱚᱛᱟᱢᱚᱛ ᱪᱮᱫ? ᱚᱵᱚᱥᱥᱳᱭ ᱱᱤᱭᱟᱹ ᱵᱷᱤᱰᱤᱭᱳ ᱨᱮᱱᱟᱜ ᱠᱚᱢᱮᱱᱴ ᱵᱚᱠᱥ ᱨᱮ ᱠᱚᱢᱮᱱᱴ ᱠᱟᱛᱮ ᱥᱚᱫᱚᱨ ᱛᱟᱢ᱾ ᱟᱨ ᱱᱤᱭᱟᱹ ᱵᱷᱤᱰᱤᱭᱳ ᱪᱮᱫ ᱞᱮᱠᱟᱢ ᱟᱹᱭᱠᱟᱹᱣ ᱠᱮᱫᱟ, ᱚᱱᱟ ᱦᱚᱸ ᱠᱚᱢᱮᱱᱴ ᱢᱮ᱾ ᱡᱩᱫᱤ ᱱᱟᱯᱟᱭᱮᱢ ᱟᱹᱭᱠᱟᱹᱣ ᱠᱮᱫ ᱠᱷᱟᱱ, ᱚᱵᱚᱥᱥᱳᱭ ᱱᱤᱭᱟᱹ ᱪᱮᱱᱮᱞ ᱨᱮ ᱥᱟᱵᱥᱠᱨᱟᱭᱤᱵ ᱠᱟᱛᱮ ᱵᱮᱞ ᱵᱟᱴᱚᱱ ᱫᱚ ᱚᱞ ᱨᱮ ᱥᱮᱴ ᱠᱟᱛᱮ ᱩᱛᱥᱟᱦᱚ ᱮᱢᱟᱹᱧ ᱛᱟᱵᱚᱱ ᱢᱮ᱾ ᱢᱟ ᱛᱚᱵᱮ ᱮᱱᱠᱷᱟᱱ ᱡᱚᱦᱟᱨ᱾